ᱰᱟᱝᱨᱟ ᱠᱷᱩᱱᱴᱟᱹᱣ᱾ ᱟᱨ ᱟᱭᱢᱟ ᱟᱹᱛᱩ ᱨᱮᱠᱚ ᱵᱟᱹᱜᱤ ᱟᱠᱟᱣᱫᱟ ᱰᱟᱝᱨᱟ ᱠᱷᱩᱱᱴᱟᱹᱣ᱾ ᱛᱚ ᱞᱮᱠᱤᱱ ᱱᱚᱜᱼᱚᱭ ᱰᱟᱝᱨᱟ ᱠᱷᱩᱱᱴᱟᱹᱣ ᱫᱚᱵᱚᱱ, ᱡᱮᱭᱥᱮ ᱩᱱᱤ ᱢᱟᱹᱡᱷᱤ ᱦᱟᱲᱟᱢᱮ ᱞᱟᱹᱭ ᱠᱮᱫᱟ ᱱᱚᱰᱮᱱᱤᱡ, ᱥᱚᱨᱚᱜᱽᱯᱩᱨᱤ ᱠᱷᱚᱡ ᱥᱮ ᱚᱠᱟ ᱠᱷᱚᱡ ᱠᱚ ᱰᱟᱹᱝᱨᱤ ᱠᱚ ᱯᱷᱮᱰ ᱞᱮᱫ ᱠᱚ ᱮᱱᱟᱱᱚᱜ᱾ ᱟᱨ ᱩᱱᱠᱩᱣᱟᱜ ᱟᱨᱡᱚᱱ ᱛᱮᱜᱮ ᱟᱵᱚᱣᱟᱜ ᱱᱤᱛ ᱫᱚ ᱥᱚᱝᱥᱟᱨ ᱪᱟᱞᱩᱜ ᱠᱟᱱ ᱛᱟᱵᱚᱱᱟ᱾ ᱱᱤᱛ ᱵᱚᱱ ᱜᱟᱹᱰᱤ ᱜᱷᱚᱲᱟᱭ ᱫᱟᱵᱚᱱ, ᱡᱟᱦᱟᱸ ᱞᱮᱠᱟ ᱠᱮᱫᱟ ᱵᱚᱱ, ᱴᱮᱠᱴᱟᱨ ᱠᱮᱫᱟ ᱵᱚᱱ, ᱯᱷᱮᱨ ᱵᱷᱤ ᱰᱟᱝᱨᱟ ᱫᱚ ᱪᱟᱹᱭ ᱜᱮᱛᱟ ᱵᱚᱱ᱾ ᱦᱳᱭ᱾ ᱱᱚᱜᱼᱚᱭ, ᱟᱫᱚ ᱛᱮᱦᱮᱧ ᱫᱚᱞᱮ ᱠᱷᱩᱱᱴᱟᱹᱣ ᱠᱟᱜ ᱠᱚᱣᱟ᱾ ᱟᱫᱚ ᱟᱹᱰᱤ ᱵᱮᱥ, ᱟᱹᱰᱤ ᱨᱟᱹᱥᱠᱟᱹ, ᱡᱚᱛᱚ ᱠᱚ ᱯᱮᱲᱟ ᱯᱚᱨᱤᱵᱟᱨ ᱡᱚᱛᱚ ᱵᱚᱱ ᱡᱟᱨᱣᱟ ᱟᱠᱟᱱᱟ᱾ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱦᱮᱸ᱾ ᱟᱫᱚ ᱚᱠᱟ ᱞᱮᱠᱟ ᱠᱚ ᱪᱟᱨᱦᱟᱣᱮᱫ ᱠᱚᱣᱟ? ᱱᱚᱣᱟ ᱟᱹᱨᱤᱪᱟᱹᱞᱤ, ᱟᱵᱚᱣᱟᱜ ᱦᱤᱲᱤᱧ ᱟᱹᱨᱤᱪᱟᱹᱞᱤ ᱮᱠᱫᱚᱢ ᱯᱩᱨᱟᱹᱯᱩᱨᱤ ᱦᱤᱲᱤᱧᱚᱜ ᱠᱟᱱᱟ, ᱱᱤᱛ ᱠᱚ ᱦᱤᱲᱤᱧᱮᱫᱼᱟ ᱠᱚ᱾ ᱟᱪᱪᱷᱟ, ᱢᱤᱫ ᱵᱟᱨ ᱠᱟᱛᱷᱟ ᱚᱱᱟ ᱵᱟᱠᱷᱨᱟ ᱛᱮ ᱞᱟᱹᱭ ᱛᱟᱵᱚᱱ ᱯᱮ ᱡᱮ ᱰᱟᱝᱨᱟ ᱫᱚ ᱪᱮᱫᱟᱜ ᱵᱚᱱ ᱠᱷᱩᱱᱴᱟᱹᱣ ᱠᱚᱣᱟ, ᱚᱱᱟ ᱵᱟᱠᱷᱨᱟ ᱛᱮ᱾ ᱟᱫᱚ ᱚᱱᱟ ᱠᱚᱫᱚ ᱮᱱᱛᱮ ᱮᱱᱟᱝ ᱨᱮ ᱚᱱᱮ ᱠᱩᱞᱤ ᱠᱚᱣᱟ, ᱵᱟᱹᱵᱩ ᱠᱚᱲᱟ, ᱪᱮᱫ ᱞᱮᱠᱟᱢ ᱵᱩᱡᱷᱟᱹᱣ ᱮᱫᱟ? ᱦᱮᱸ, ᱢᱚᱡᱽ ᱜᱮ᱾ ᱦᱮᱸ? ᱮᱠᱫᱚᱢ ᱱᱟᱯᱟᱭ ᱜᱮ᱾ ᱟᱨ ᱛᱤᱱᱟᱹᱜ ᱫᱤᱱ ᱠᱷᱚᱱ ᱱᱚᱣᱟ ᱠᱷᱩᱱᱴᱟᱹᱣ ᱫᱚᱯᱮ ᱧᱮᱞ ᱟᱹᱜᱩᱭᱮᱫᱟ? ᱦᱮᱸ, ᱟᱭᱢᱟ ᱫᱤᱱ ᱠᱷᱚᱱ ᱜᱮ᱾ ᱦᱮᱸ, ᱟᱹᱰᱤ ᱫᱤᱱ ᱥᱮᱫᱟᱭ ᱠᱷᱚᱱ ᱜᱮ᱾ ᱦᱮᱸ᱾ ᱟᱢᱟᱜ ᱧᱩᱛᱩᱢ ᱫᱚ ᱵᱟᱹᱵᱩ ᱠᱚᱲᱟ? ᱵᱤᱱᱚᱭ ᱥᱚᱨᱮᱱ᱾ ᱵᱤᱱᱚᱭ ᱥᱚᱨᱮᱱ ᱵᱟᱝ? ᱦᱳᱭ᱾ ᱛᱚ, ᱪᱮᱫ ᱞᱮᱠᱟ, ᱱᱟᱯᱟᱭ ᱵᱟᱲᱟ, ᱟᱹᱰᱤ ᱨᱟᱹᱥᱠᱟᱹ ᱵᱩᱡᱷᱟᱹᱜ ᱠᱟᱱᱟ? ᱮᱠᱫᱚᱢ ᱟᱹᱰᱤ ᱨᱟᱹᱥᱠᱟᱹ, ᱟᱹᱰᱤ ᱱᱟᱯᱟᱭ᱾ ᱱᱤ ᱫᱚ ᱫᱟᱫᱟ ᱚᱱᱟ ᱠᱷᱩᱱᱴᱤ ᱠᱚᱠᱚ ᱵᱤᱫ ᱠᱮᱫ, ᱱᱤ ᱫᱚ ᱫᱟᱫᱟ ᱠᱷᱩᱱᱴᱤ ᱠᱚᱠᱚ ᱵᱤᱫ, ᱢᱟᱨᱟᱝ ᱵᱩᱨᱩᱭ ᱵᱤᱫ ᱠᱮᱫ, ᱪᱟᱣᱨᱟ ᱵᱟᱨᱟ ᱰᱟᱨᱟ ᱵᱟᱞᱟᱭ ᱞᱩᱸᱰᱩᱝ ᱟᱠᱟᱫ ᱠᱚ᱾ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ, ᱱᱚᱰᱮᱧ ᱦᱮᱡ ᱟᱠᱟᱱᱟ, ᱱᱚᱣᱟ ᱫᱚ ᱯᱟᱹᱞᱠᱟᱨᱟ ᱟᱹᱛᱩ ᱠᱟᱱᱟ, ᱡᱟᱦᱟᱸ ᱫᱚ ᱱᱤᱨᱥᱟ ᱯᱨᱚᱠᱷᱚᱸᱰ ᱨᱮ ᱢᱮᱱᱟᱜᱼᱟ, ᱡᱟᱦᱟᱸ ᱫᱷᱟᱱᱵᱟᱫᱽ ᱡᱮᱞᱟ ᱨᱮ᱾ ᱛᱚ, ᱱᱚᱜᱼᱚᱭ ᱯᱮ ᱧᱮᱞ ᱮᱫᱟ, ᱱᱚᱜᱼᱚᱭ ᱠᱷᱩᱱᱴᱟᱹᱣ ᱠᱚ ᱞᱟᱹᱜᱤᱫ ᱠᱚ ᱱᱤᱛᱚᱜ, ᱡᱮᱢᱚᱱ ᱟᱵᱚ ᱵᱚ ᱧᱮᱞ ᱮᱫᱟ, ᱱᱤᱛᱚᱜ ᱟᱵᱚᱣᱟᱜ ᱟᱹᱨᱤᱪᱟᱹᱞᱤ ᱠᱚ ᱦᱤᱲᱤᱧ ᱤᱫᱤᱭᱮᱫᱟ, ᱟᱹᱰᱤ ᱜᱟᱱ ᱡᱟᱭᱜᱟ ᱨᱮ ᱠᱷᱩᱱᱴᱟᱹᱣ ᱠᱚ ᱵᱟᱝ ᱦᱩᱭᱩᱜ ᱠᱟᱱᱟ, ᱰᱟᱝᱨᱟ ᱠᱚ ᱵᱟᱠᱚ ᱠᱷᱩᱱᱴᱟᱹᱣᱮᱫ ᱠᱚᱣᱟ᱾ ᱟᱨ ᱡᱟᱦᱟᱸ ᱫᱚ ᱥᱚᱦᱨᱟᱭ ᱨᱮᱱᱟᱜ ᱟᱥᱚᱞ ᱦᱤᱥᱥᱟᱹ ᱠᱟᱱᱟ ᱱᱚᱣᱟ ᱰᱟᱝᱨᱟ ᱠᱷᱩᱱᱴᱟᱹᱣ, ᱢᱮᱱᱠᱷᱟᱱ ᱰᱟᱝᱨᱟ ᱵᱟᱠᱚ ᱠᱷᱩᱱᱴᱟᱹᱣᱮᱫ ᱠᱚᱣᱟ᱾ ᱛᱚ, ᱱᱚᱰᱮ ᱪᱮᱫ ᱞᱮᱠᱟ ᱠᱚ ᱠᱷᱩᱱᱴᱟᱹᱣᱮᱫ ᱠᱚᱣᱟ, ᱚᱱᱟ ᱵᱚᱱ ᱧᱮᱞᱟ᱾ ᱯᱟᱹᱦᱤᱞ ᱱᱚᱜᱼᱚᱭ ᱵᱚᱱ ᱧᱮᱞᱟ, ᱱᱚᱜᱼᱚᱭ ᱠᱷᱩᱱᱴᱤ ᱠᱚ ᱵᱤᱫ ᱟᱠᱟᱫᱼᱟ ᱦᱟᱸᱜ᱾ ᱛᱚ ᱩᱱ ᱥᱚᱢᱚᱭ ᱢᱟ ᱵᱟᱹᱧ ᱦᱮᱡ ᱫᱟᱲᱮᱭᱟᱫᱟ, ᱛᱚ ᱪᱮᱫ ᱞᱮᱠᱟ ᱠᱷᱩᱱᱴᱤ ᱠᱚ ᱵᱤᱫ ᱠᱮᱫᱟ, ᱢᱮᱱᱠᱷᱟᱱ ᱱᱤᱛᱚᱜ ᱵᱚᱱ ᱧᱮᱞᱟ ᱚᱠᱟ ᱞᱮᱠᱟ ᱠᱷᱩᱱᱴᱤ ᱠᱚ, ᱚᱠᱟ ᱞᱮᱠᱟ ᱠᱚ ᱠᱷᱩᱱᱴᱟᱹᱣᱮᱫ ᱠᱚᱣᱟ, ᱰᱟᱝᱨᱟ ᱠᱚ ᱩᱰᱩᱠᱮᱫ ᱠᱚᱣᱟ, ᱚᱱᱟ ᱠᱚᱵᱚᱱ ᱧᱮᱞᱟ᱾ ᱛᱚᱵᱮ ᱴᱷᱤᱠ ᱜᱮᱭᱟ, ᱢᱟ ᱫᱮᱞᱟ ᱱᱚᱣᱟ ᱵᱷᱤᱰᱤᱭᱳ ᱨᱮ ᱛᱚᱸᱜᱮ ᱛᱟᱦᱮᱱ ᱛᱟᱵᱚᱱ ᱯᱮ᱾ ᱛᱚ ᱱᱚᱜᱼᱚᱭ ᱯᱮ ᱧᱮᱞ ᱮᱫᱟ, ᱱᱚᱣᱟ ᱫᱚ ᱟᱹᱛᱩ ᱠᱟᱱᱟ, ᱯᱟᱹᱞᱠᱟᱨᱟ ᱟᱹᱛᱩ ᱠᱟᱱᱟ᱾ ᱟᱨ ᱱᱚᱰᱮ ᱡᱟᱦᱟᱸ ᱯᱮ ᱧᱮᱞ ᱫᱟᱲᱮᱭᱟᱜ ᱠᱟᱱᱟ, ᱱᱚᱱᱛᱮ ᱠᱚ ᱵᱤᱫ ᱠᱟᱫᱟ, ᱠᱷᱩᱱᱴᱤ ᱠᱚ ᱵᱤᱫ ᱠᱟᱫᱟ, ᱱᱩᱠᱩ ᱯᱮᱲᱟ ᱠᱚᱠᱚ ᱫᱩᱲᱩᱵ ᱵᱟᱲᱟ ᱟᱠᱟᱱᱟ᱾ ᱟᱨ ᱱᱚᱱᱛᱮ ᱠᱷᱩᱱᱴᱤ ᱠᱚ ᱵᱤᱫ ᱠᱟᱫᱟ ᱦᱟᱸᱜ, ᱱᱚᱜᱼᱚᱭ ᱯᱮ ᱧᱮᱞᱟ᱾ ᱱᱚᱜᱼᱚᱭ ᱠᱚ ᱵᱤᱫ ᱠᱟᱫᱟ ᱟᱨ ᱱᱤᱛᱚᱜ ᱟᱹᱭᱩᱵ ᱵᱤᱨᱚᱜ ᱠᱟᱱᱟ, ᱵᱟᱠᱚ ᱩᱰᱩᱠ ᱠᱟᱜ ᱠᱚᱣᱟ ᱰᱟᱝᱨᱤ ᱫᱚ᱾ ᱱᱚᱜᱼᱚᱭ ᱧᱮᱞ ᱯᱮ, ᱠᱷᱩᱱᱴᱤ ᱠᱚ ᱵᱤᱫ ᱠᱟᱫᱟ ᱟᱨ ᱱᱚᱣᱟ ᱯᱮ ᱧᱮᱞ ᱫᱟᱲᱮᱭᱟᱜᱼᱟ᱾ ᱟᱨ ᱯᱮᱲᱟ ᱠᱚᱠᱚ ᱦᱤᱡᱩᱜ ᱠᱟᱱᱟ᱾ ᱛᱚ ᱱᱚᱜᱼᱚᱭ ᱦᱚᱸᱯᱮ ᱧᱮᱞ ᱫᱟᱲᱮᱭᱟᱜᱼᱟ, ᱥᱟᱱᱟᱢ ᱢᱟᱱᱮ ᱤᱭᱟᱹᱨᱮ ᱠᱷᱩᱱᱴᱤ ᱠᱚ ᱵᱤᱫ ᱠᱟᱫᱟ᱾ ᱧᱮᱞ ᱫᱟᱲᱮᱭᱟᱜ ᱯᱮ᱾ ᱛᱚ ᱱᱚᱜᱼᱚ ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱰᱮ ᱠᱚ ᱰᱟᱝᱨᱟ ᱠᱚ ᱩᱰᱩᱠ ᱠᱮᱫᱮᱭᱟ ᱠᱚ᱾ ᱛᱚ ᱫᱮᱞᱟ, ᱱᱚᱰᱮ ᱵᱚᱱ ᱧᱮᱞ ᱫᱟᱲᱮᱭᱟᱜᱼᱟ, ᱰᱟᱝᱨᱟ ᱠᱚ ᱩᱰᱩᱠ ᱠᱮᱫᱮᱭᱟ ᱱᱤᱛᱚᱜ ᱜᱮ᱾ ᱟᱨ ᱱᱚᱰᱮ ᱪᱮᱫ ᱠᱚ ᱢᱮᱱᱟᱜᱼᱟ, ᱚᱱᱟ ᱠᱚᱵᱚᱱ, ᱪᱮᱫ ᱠᱚᱠᱚ ᱞᱟᱜᱟᱣᱟᱭ ᱠᱟᱱᱟ, ᱚᱱᱟ ᱠᱚᱵᱚᱱ ᱧᱮᱞᱟ᱾ ᱚᱱᱟ ᱠᱚᱵᱚᱱ ᱧᱮᱞ ᱞᱟᱹᱜᱤᱫ ᱱᱟᱥᱮᱭᱟᱜ᱾ ᱛᱚ ᱱᱚᱰᱮ ᱵᱚᱱ ᱧᱮᱞ ᱫᱟᱲᱮᱭᱟᱜᱼᱟ᱾ ᱵᱚᱭᱦᱟ, ᱚᱱᱟ ᱫᱚ ᱪᱮᱫ ᱮᱢ ᱛᱚᱞ ᱠᱮᱜᱼᱟ? ᱱᱤᱭᱟᱹ ᱫᱚ ᱪᱮᱫ ᱠᱚ ᱢᱮᱛᱟᱜᱼᱟ ᱱᱤᱭᱟᱹ ᱫᱚ? ᱪᱮᱫ ᱠᱚ ᱢᱮᱛᱟᱜᱼᱟ ᱚᱱᱟ ᱡᱟᱦᱟᱸ ᱛᱚᱞᱮᱱ ᱚᱱᱟ ᱫᱚ? ᱦᱮᱸ? ᱚᱱᱟ ᱛᱚᱞᱮᱱ ᱚᱱᱟ ᱫᱚ ᱪᱮᱫ ᱠᱚ ᱢᱮᱛᱟᱜᱼᱟ? ᱟᱫᱚ ᱱᱚᱣᱟᱴᱟᱜ, ᱱᱚᱣᱟᱴᱟᱜ᱾ ᱛᱤᱦᱤᱧ ᱫᱚ ᱫᱟᱫᱟ ᱚᱱᱟ ᱠᱷᱩᱱᱴᱤ ᱠᱚᱠᱚ ᱵᱤᱫ ᱠᱮᱫ, ᱛᱤᱦᱤᱧ ᱫᱚ ᱫᱟᱫᱟ ᱠᱷᱩᱱᱴᱤ ᱠᱚᱠᱚ ᱵᱤᱫ, ᱢᱟᱨᱟᱝ ᱵᱩᱨᱩᱭ ᱵᱤᱫ ᱠᱮᱫ, ᱪᱟᱣᱨᱟ ᱵᱟᱨᱟ ᱰᱟᱱᱟ ᱵᱟᱞᱟᱭ ᱞᱩᱸᱰᱩᱝ ᱟᱠᱟᱫ ᱠᱚ᱾ ᱟᱨ ᱚᱱᱠᱟ ᱥᱩᱱᱩᱢ ᱠᱚᱠᱚ ᱚᱡᱚᱜ ᱟᱭ ᱠᱟᱱᱟ᱾ ᱟᱨ ᱧᱮᱞ ᱫᱟᱲᱮ, ᱡᱚᱛᱚ ᱦᱚᱲ ᱠᱚ ᱡᱚᱦᱟᱨᱮᱜᱼᱟ ᱠᱚ᱾ ᱟᱨ ᱥᱩᱱᱩᱢ ᱮ ᱚᱡᱚᱜ ᱟᱫᱮᱭᱟ, ᱚᱱᱟ ᱛᱟᱭᱚᱢ ᱟᱨ ᱚᱱᱠᱟ ᱥᱤᱸᱫᱩᱨ ᱦᱚᱸᱭ ᱞᱟᱜᱟᱣᱟᱭ ᱠᱟᱱᱟ᱾ ᱵᱟᱭ ᱞᱮᱵᱮᱫ ᱛᱤᱭᱳᱜᱟ ᱚᱱᱛᱮ ᱵᱟᱭ᱾ ᱦᱚᱞᱚᱝ ᱦᱚᱸ ᱞᱟᱜᱟᱣ᱾ ᱦᱚᱞᱚᱝ ᱮᱢ ᱞᱟᱜᱟᱣ ᱱᱟ ᱛᱚᱵᱮ ᱛᱚ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ ᱚᱸᱰᱮ ᱱᱩᱭ ᱰᱟᱝᱨᱟ ᱠᱚ ᱠᱷᱩᱱᱴᱟᱹᱣ ᱮᱫᱮ ᱠᱟᱱᱟ, ᱠᱷᱩᱱᱴᱟᱹᱣ ᱠᱟᱫᱮᱭᱟ ᱠᱚ᱾ ᱛᱚ ᱟᱨ ᱱᱚᱰᱮ ᱯᱟᱹᱨᱤ ᱯᱟᱹᱨᱤ ᱛᱮ ᱦᱮᱡ ᱠᱟᱛᱮ ᱱᱚᱰᱮ ᱠᱚ ᱡᱚᱦᱟᱨᱮᱜᱼᱟ᱾ ᱛᱚ ᱫᱮᱞᱟ ᱱᱚᱰᱮ ᱠᱚ ᱡᱟᱦᱟᱸᱭ ᱠᱚ ᱱᱚᱰᱮᱱ ᱠᱚ ᱠᱟᱱᱟ ᱠᱚ, ᱩᱱᱠᱩ ᱵᱚᱱ ᱜᱟᱞᱢᱟᱨᱟᱣ ᱢᱟ ᱩᱱᱠᱩ ᱥᱟᱞᱟᱜ, ᱪᱮᱫᱟᱜ ᱥᱮ ᱱᱤᱛᱚᱜ ᱵᱚᱱ ᱧᱮᱞᱮᱜᱼᱟ ᱡᱮ ᱟᱵᱚᱣᱟᱜ ᱥᱚᱢᱟᱡᱽ ᱨᱮ ᱡᱮ ᱱᱚᱝᱠᱟ ᱡᱟᱦᱟᱸ ᱰᱟᱝᱨᱟ ᱠᱷᱩᱱᱴᱟᱹᱣ ᱟᱹᱨᱤ ᱪᱟᱵᱟ ᱤᱫᱤᱜ ᱠᱟᱱᱟ᱾ ᱟᱹᱰᱤᱜᱟᱱ ᱡᱟᱭᱜᱟ ᱨᱮ ᱵᱟᱠᱚ ᱠᱷᱩᱱᱴᱟᱹᱣᱮᱫ ᱠᱚᱣᱟ᱾ ᱛᱚ ᱱᱚᱰᱮ ᱫᱚ ᱠᱷᱩᱱᱴᱟᱹᱣᱮᱫ ᱠᱚᱣᱟ ᱠᱚ᱾ ᱛᱚ ᱱᱚᱰᱮ ᱟᱢ ᱦᱤᱡᱩᱜ ᱢᱮᱥᱮ ᱱᱟᱥᱮᱭᱟᱜ᱾ ᱦᱮᱸ, ᱱᱚᱰᱮ ᱦᱤᱡᱩᱜ ᱢᱮ᱾ ᱛᱚ ᱱᱚᱰᱮᱱᱤᱡ ᱱᱚᱣᱟ ᱟᱹᱛᱩ ᱨᱮᱱ ᱡᱟᱦᱟᱸ ᱯᱟᱹᱞᱠᱟᱨᱟ ᱟᱹᱛᱩ ᱨᱮᱱ ᱡᱟᱦᱟᱸ ᱢᱟᱹᱡᱷᱤ ᱵᱟᱵᱟ ᱠᱟᱱᱟᱭ, ᱩᱱᱤ ᱥᱟᱞᱟᱜ ᱱᱟᱥᱮᱱᱟᱜ ᱵᱚ ᱜᱟᱞᱢᱟᱨᱟᱜᱼᱟ᱾ ᱛᱚ ᱱᱚᱛᱮᱱᱟᱜ ᱦᱤᱡᱩᱜ ᱢᱮ ᱢᱟᱹᱡᱷᱤ ᱵᱟᱵᱟ᱾ ᱟᱢᱟᱜ ᱧᱩᱛᱩᱢ ᱫᱚ? ᱦᱮᱸ, ᱵᱳᱭᱫᱚᱱᱟᱛᱷ ᱥᱚᱨᱮᱱ᱾ ᱟᱪᱪᱷᱟ, ᱛᱚ ᱰᱟᱝᱨᱟ ᱱᱚᱰᱮ ᱯᱮ ᱠᱷᱩᱱᱴᱟᱹᱣᱮᱫ ᱠᱚᱣᱟ? ᱦᱮᱸ᱾ ᱟᱪᱪᱷᱟ, ᱢᱤᱫ ᱵᱟᱨ ᱠᱟᱛᱷᱟ ᱚᱱᱟ ᱵᱟᱠᱷᱨᱟ ᱛᱮ ᱞᱟᱹᱭ ᱛᱟᱵᱚᱱ ᱯᱮ ᱡᱮ ᱰᱟᱝᱨᱟ ᱫᱚ ᱪᱮᱫᱟᱜ ᱵᱚᱱ ᱠᱷᱩᱱᱴᱟᱹᱣ ᱠᱚᱣᱟ, ᱚᱱᱟ ᱵᱟᱠᱷᱨᱟ ᱛᱮ᱾ ᱟᱫᱚ ᱚᱱᱟ ᱠᱚᱫᱚ ᱮᱱᱛᱮ ᱮᱱᱟᱝ ᱨᱮ ᱚᱱᱮ ᱜᱚᱲᱚᱢ ᱵᱟᱵᱟ ᱛᱟᱠᱚ ᱠᱚ, ᱟᱪᱪᱷᱟ᱾ ᱮᱱᱛᱮᱫ ᱯᱤᱞᱪᱩ ᱦᱟᱲᱟᱢ ᱦᱚᱯᱚᱱ ᱠᱚ ᱡᱟᱦᱟᱸ ᱠᱚ ᱞᱟᱹᱭ ᱟᱹᱜᱩ ᱟᱠᱟᱫ, ᱤᱱᱟᱹ ᱠᱚᱜᱮ᱾ ᱟᱪᱪᱷᱟ᱾ ᱟᱫᱚ ᱱᱩᱠᱩ ᱫᱚ ᱮᱱᱛᱮᱫ ᱥᱚᱨᱚᱜᱽᱯᱩᱨᱤ ᱠᱷᱚᱡ ᱥᱮ ᱪᱮᱫ ᱞᱮᱠᱟᱛᱮ ᱵᱚᱱ ᱯᱷᱮᱰ ᱞᱮᱫ ᱠᱚᱣᱟ, ᱟᱪᱪᱷᱟ᱾ ᱚᱱᱟ ᱧᱩᱛᱩᱢ ᱛᱮ, ᱟᱪᱪᱷᱟ᱾ ᱱᱩᱠᱩᱣᱟᱜ ᱜᱮ ᱯᱚᱨᱚᱵᱽ ᱫᱚ᱾ ᱟᱪᱪᱷᱟ᱾ ᱚᱱᱟ ᱞᱮᱠᱟᱛᱮ ᱠᱷᱩᱱᱴᱟᱹᱣ ᱦᱚᱸ ᱦᱩᱭᱩᱜ ᱠᱟᱱᱟ᱾ ᱟᱨ ᱱᱩᱠᱩ ᱥᱟᱞᱟᱜ ᱵᱚᱱ ᱠᱷᱮᱞᱳᱰ ᱡᱚᱝᱟ ᱚᱱᱟ ᱤᱭᱟᱹᱛᱮ, ᱱᱩᱠᱩ ᱥᱚᱨᱚᱜᱽᱯᱩᱨᱤ ᱠᱷᱚᱡ ᱵᱚᱱ, ᱦᱮᱸ, ᱥᱚᱨᱚᱜᱽᱯᱩᱨᱤ ᱠᱷᱚᱡ ᱵᱚᱱ ᱠᱷᱮᱞ ᱟᱬᱜᱚ ᱞᱮᱫ ᱠᱚᱣᱟ ᱱᱩᱠᱩ ᱫᱚ, ᱟᱨ ᱱᱩᱠᱩ ᱛᱮᱜᱮ ᱟᱵᱚᱣᱟᱜ ᱡᱚᱛᱚᱣᱟᱜ ᱦᱩᱭᱩᱜ ᱠᱟᱱᱟ, ᱡᱚᱛᱚ ᱟᱵᱚ ᱵᱚᱱ ᱚᱱ ᱫᱷᱚᱱ ᱵᱚᱱ ᱧᱟᱢ ᱮᱫᱟ᱾ ᱡᱚᱛᱚᱣᱟᱜ᱾ ᱦᱮᱸ, ᱛᱚ ᱱᱚᱰᱮ ᱟᱨ ᱢᱤᱫᱴᱮᱱ ᱢᱮᱱᱟᱭᱟ, ᱢᱟᱥᱮ ᱟᱢ ᱦᱚᱸ ᱢᱤᱫ ᱵᱟᱨ ᱠᱟᱛᱷᱟ ᱞᱟᱹᱭ ᱛᱟᱵᱚᱱ ᱢᱮ᱾ ᱩᱱᱤ ᱫᱚ ᱯᱟᱨᱟᱱᱤᱠ ᱠᱟᱱᱟᱭ᱾ ᱟᱢ ᱦᱚᱸ ᱛᱚ ᱱᱚᱰᱮᱱᱤᱡ ᱠᱟᱱ ᱜᱮᱭᱟ ᱛᱚ? ᱦᱮᱸ, ᱵᱟᱹᱱᱩᱜ, ᱚᱸᱰᱮ ᱯᱟᱹᱞᱠᱟᱨᱟ ᱨᱮᱱ ᱠᱟᱱ ᱜᱮ᱾ ᱟᱨ ᱛᱚ ᱯᱟᱹᱞᱠᱟᱨᱟ ᱨᱮᱫᱚ ᱟᱹᱰᱤ ᱫᱤᱱ ᱠᱷᱚᱱᱟᱜ ᱜᱮ ᱠᱷᱩᱱᱴᱟᱹᱣ ᱠᱚᱫᱚ ᱦᱩᱭᱩᱜ ᱛᱟᱦᱮᱱ ᱜᱮᱭᱟ? ᱦᱮᱸ, ᱦᱮᱸ᱾ ᱛᱚ ᱟᱹᱰᱤ ᱜᱟᱱ ᱡᱟᱭᱜᱟ ᱨᱮ ᱧᱮᱞᱚᱜ ᱠᱟᱱᱟ ᱡᱮ ᱠᱷᱩᱱᱴᱟᱹᱣ ᱠᱚᱠᱚ ᱵᱟᱹᱜᱤ ᱠᱮᱫᱟ, ᱰᱟᱝᱨᱟ ᱠᱷᱩᱱᱴᱟᱹᱣ ᱠᱚ, ᱚᱱᱟ ᱵᱟᱵᱚᱫ ᱛᱮ ᱢᱤᱫ ᱵᱟᱨ ᱞᱟᱹᱭ ᱛᱟᱵᱚᱱ ᱢᱮ᱾ ᱟᱫᱚ ᱠᱷᱩᱱᱴᱟᱹᱣ ᱫᱚ ᱮᱱᱛᱮ ᱯᱟᱹᱞᱠᱟᱨᱟ ᱨᱮᱫᱚ ᱞᱮ ᱠᱷᱩᱱᱴᱟᱹᱣᱮᱫ ᱠᱚᱜᱮᱭᱟ᱾ ᱦᱳᱭ, ᱦᱳᱭ᱾ ᱟᱨ ᱮᱱᱟᱱ ᱠᱷᱚᱡ ᱟᱞᱮ ᱵᱟᱵᱟ ᱦᱟᱲᱟᱢ, ᱮᱱᱛᱮ ᱫᱟᱫᱟ ᱦᱟᱲᱟᱢ ᱠᱷᱚᱡ ᱞᱮ ᱧᱮᱞ ᱟᱹᱜᱩ ᱟᱠᱟᱫᱟ᱾ ᱟᱪᱪᱷᱟ᱾ ᱩᱱ ᱠᱷᱚᱡ ᱞᱮ ᱥᱟᱹᱨᱤᱜᱮ ᱡᱟᱦᱟᱸ ᱞᱮ ᱱᱤᱭᱚᱢ ᱞᱮ ᱧᱮᱞ ᱟᱠᱟᱫᱟ, ᱚᱱᱟ ᱫᱚ ᱟᱞᱮ ᱞᱮ ᱠᱟᱹᱢᱤᱭᱮᱫ ᱜᱮᱭᱟ᱾ ᱦᱮᱸ, ᱦᱮᱸ᱾ ᱱᱚᱣᱟ, ᱚᱱᱟ ᱤᱭᱟᱹ ᱨᱤᱥᱛᱟ ᱫᱚ ᱟᱞᱮᱭᱟᱜ ᱫᱚ ᱢᱮᱱᱟᱜ ᱜᱮᱛᱟᱞᱮᱭᱟ᱾ ᱢᱮᱱᱟᱜ ᱜᱮᱭᱟ, ᱦᱮᱸ᱾ ᱢᱮᱱᱟᱜ ᱜᱮᱛᱟᱞᱮᱭᱟ᱾ ᱛᱚ ᱪᱮᱫ ᱮᱢ ᱢᱮᱱᱟ ᱡᱮ ᱫᱩᱱᱤᱭᱟᱹ ᱨᱮᱦᱚᱸ ᱡᱮᱢᱚᱱ ᱟᱵᱚᱨᱮᱱ ᱥᱟᱱᱛᱟᱞ ᱵᱚᱭᱦᱟ ᱠᱚ ᱱᱚᱝᱠᱟ ᱜᱮ ᱡᱮᱢᱚᱱ ᱱᱚᱣᱟ ᱡᱟᱦᱟᱸ ᱟᱹᱨᱤᱪᱟᱹᱞᱤ, ᱡᱟᱦᱟᱸ ᱠᱷᱩᱱᱴᱟᱹᱣ ᱨᱮᱱᱟᱜ ᱟᱹᱨᱤᱪᱟᱹᱞᱤ, ᱚᱱᱟ ᱵᱟᱧᱪᱟᱣ ᱠᱚ ᱫᱚᱦᱚᱭ ᱢᱟ? ᱟᱞᱮ ᱫᱚ ᱚᱱᱟ ᱵᱟᱧᱪᱟᱣ ᱫᱚᱦᱚ ᱤᱭᱟᱹ ᱛᱮᱜᱮ ᱱᱚᱣᱟ ᱫᱚᱞᱮ ᱠᱟᱹᱢᱤᱭᱮᱫᱟ᱾ ᱟᱪᱪᱷᱟ, ᱟᱪᱪᱷᱟ᱾ ᱤᱱᱟᱹ ᱤᱭᱟᱹ ᱛᱮᱜᱮ᱾ ᱵᱟᱝᱠᱷᱟᱡ ᱫᱚ ᱮᱱᱛᱮᱫ ᱱᱚᱣᱟ ᱵᱟᱹᱜᱤᱭᱟᱜ ᱠᱷᱟᱡ ᱟᱪᱪᱷᱟ, ᱟᱢ ᱦᱚᱸ ᱱᱚᱰᱮ ᱱᱟᱥᱮᱱᱟᱜ ᱦᱤᱡᱩᱜ ᱡᱚᱱᱢᱚ ᱫᱚ᱾ ᱦᱮᱸ? ᱟᱪᱪᱷᱟ, ᱟᱪᱪᱷᱟ, ᱱᱚᱛᱮ ᱢᱮ ᱱᱟᱥᱮᱭᱟᱜ᱾ ᱛᱚ ᱱᱚᱰᱮ ᱟᱨᱦᱚᱸ ᱫᱩᱲᱩᱵ ᱟᱠᱟᱱᱟ ᱢᱤᱫᱴᱮᱱ, ᱱᱩᱭ ᱦᱚᱸ ᱥᱚᱢᱟᱡᱽ ᱥᱩᱥᱟᱹᱨᱤᱭᱟᱹ ᱞᱮᱠᱟᱱᱤᱡ ᱠᱟᱱ ᱜᱮᱭᱟᱭ᱾ ᱛᱚ ᱢᱟᱥᱮ ᱟᱢ ᱞᱟᱹᱭ ᱛᱟᱵᱚᱱ ᱢᱮ᱾ ᱦᱮᱸ, ᱱᱚᱣᱟ ᱫᱚ ᱟᱹᱰᱤ ᱵᱮᱥ ᱡᱤᱱᱤᱥ ᱠᱟᱱ ᱛᱟᱵᱚᱱᱟ᱾ ᱟᱵᱚ ᱫᱚ ᱫᱮᱠᱷᱚ, ᱱᱚᱣᱟ ᱫᱚ ᱟᱵᱚ ᱵᱚᱱ ᱦᱤᱲᱤᱧ ᱤᱫᱤᱭᱮᱫ ᱛᱟᱵᱚᱱᱟᱵᱚᱱ ᱡᱟᱦᱟᱱᱟᱜ ᱟᱵᱚ ᱥᱟᱱᱛᱟᱞ ᱥᱚᱢᱟᱡᱽ ᱨᱮᱱᱟᱜ᱾ ᱛᱚ ᱚᱱᱟ ᱫᱚ ᱱᱮᱜᱼᱮ ᱡᱮᱭᱥᱮ ᱯᱟᱹᱞᱠᱟᱨᱟ ᱨᱮ ᱱᱚᱜᱼᱚᱭ ᱥᱩᱨᱩᱜ ᱮᱱ ᱛᱟᱵᱚᱱᱟ ᱥᱚᱦᱨᱟᱭ᱾ ᱥᱚᱦᱨᱟᱭ ᱨᱮ ᱰᱟᱝᱨᱟ ᱠᱷᱩᱱᱴᱟᱹᱣ᱾ ᱟᱨ ᱟᱭᱢᱟ ᱟᱹᱛᱩ ᱨᱮᱠᱚ ᱵᱟᱹᱜᱤ ᱟᱠᱟᱣᱫᱟ ᱰᱟᱝᱨᱟ ᱠᱷᱩᱱᱴᱟᱹᱣ᱾ ᱛᱚ ᱞᱮᱠᱤᱱ ᱱᱚᱜᱼᱚᱭ ᱰᱟᱝᱨᱟ ᱠᱷᱩᱱᱴᱟᱹᱣ ᱫᱚᱵᱚᱱ ᱡᱮᱭᱥᱮ ᱩᱱᱤ ᱢᱟᱹᱡᱷᱤ ᱦᱟᱲᱟᱢᱮ ᱞᱟᱹᱭ ᱠᱮᱫᱟ ᱱᱚᱰᱮᱱᱤᱡ, ᱥᱚᱨᱚᱜᱽᱯᱩᱨᱤ ᱠᱷᱚᱡ ᱥᱮ ᱚᱠᱟ ᱠᱷᱚᱡ ᱠᱚ ᱰᱟᱹᱝᱨᱤ ᱠᱚ ᱯᱷᱮᱰ ᱞᱮᱫ ᱠᱚ ᱮᱱᱟᱱᱚᱜ᱾ ᱟᱨ ᱩᱱᱠᱩᱣᱟᱜ ᱟᱨᱡᱚᱱ ᱛᱮᱜᱮ ᱟᱵᱚᱣᱟᱜ ᱱᱤᱛ ᱫᱚ ᱥᱚᱝᱥᱟᱨ ᱪᱟᱞᱩᱜ ᱠᱟᱱ ᱛᱟᱵᱚᱱᱟ᱾ ᱱᱤᱛ ᱵᱚᱱ ᱜᱟᱹᱰᱤ ᱜᱷᱚᱲᱟᱭ ᱫᱟᱵᱚᱱ, ᱡᱟᱦᱟᱸ ᱞᱮᱠᱟ ᱠᱮᱫᱟ ᱵᱚᱱ, ᱴᱮᱠᱴᱟᱨ ᱠᱮᱫᱟ ᱵᱚᱱ, ᱯᱷᱮᱨ ᱵᱷᱤ ᱰᱟᱝᱨᱟ ᱫᱚ ᱪᱟᱹᱭ ᱜᱮᱛᱟ ᱵᱚᱱ᱾ ᱦᱳᱭ᱾ ᱜᱟᱹᱭ ᱦᱚᱸ ᱢᱤᱫᱴᱮᱡ ᱫᱚ ᱪᱟᱹᱭ ᱜᱮᱛᱟ ᱵᱚᱱ᱾ ᱧᱮᱞ ᱢᱮ, ᱡᱮᱭᱥᱮ ᱟᱵᱚ ᱦᱤᱱᱫᱩ ᱫᱷᱚᱨᱚᱢ ᱥᱮ ᱟᱵᱚ ᱥᱟᱱᱛᱟᱲ ᱥᱟᱨᱱᱟ ᱫᱷᱚᱨᱚᱢ ᱠᱟᱱ ᱦᱮᱸ, ᱟᱵᱚ ᱫᱚ ᱥᱟᱨᱱᱟ ᱫᱷᱚᱨᱚᱢ᱾ ᱦᱮᱸ᱾ ᱥᱟᱨᱱᱟ ᱟᱹᱫᱤᱵᱟᱹᱥᱤ᱾ ᱦᱮᱸ, ᱦᱮᱸ, ᱟᱹᱫᱤᱵᱟᱹᱥᱤ᱾ ᱛᱚ ᱱᱚᱣᱟ ᱫᱚ ᱟᱹᱰᱤ ᱵᱮᱥ ᱡᱤᱱᱤᱥ ᱠᱟᱱᱟ᱾ ᱱᱚᱝᱠᱟ ᱜᱮ ᱫᱤᱥᱚᱢ ᱨᱮᱱ ᱡᱮᱢᱚᱱ ᱧᱮᱞ ᱛᱟᱵᱚᱱ ᱯᱮ ᱟᱨ ᱡᱮᱢᱚᱱ ᱱᱚᱝᱠᱟ ᱜᱮᱵᱚᱱ ᱠᱟᱹᱢᱤ ᱤᱫᱤ ᱢᱟ ᱡᱮᱢᱚᱱ᱾ ᱪᱮᱫᱟᱜ ᱡᱮ ᱱᱚᱣᱟ ᱵᱟᱠᱷᱟᱡ ᱫᱚ ᱟᱭᱢᱟ ᱟᱹᱛᱩ ᱨᱮᱠᱚ ᱦᱤᱲᱤᱧ ᱤᱫᱤᱭᱟ ᱦᱟᱸᱜ᱾ ᱟᱪᱪᱷᱟ, ᱴᱷᱤᱠ ᱜᱮᱭᱟ᱾ ᱧᱩᱛᱩᱢ ᱫᱚ? ᱥᱚᱦᱚᱱ ᱴᱩᱰᱩ᱾ ᱟᱢ ᱦᱚᱸ ᱱᱚᱰᱮᱱᱤᱡ? ᱵᱟ, ᱤᱧ ᱫᱚ ᱥᱤᱡᱩᱣᱟᱹ ᱢᱩᱨᱩᱝ ᱰᱩᱝᱨᱤ᱾ ᱟᱫᱚ ᱱᱚᱰᱮ ᱫᱚ ᱪᱮᱫ ᱞᱮᱠᱟ ᱯᱮᱲᱟ? ᱟᱨ ᱱᱚᱣᱟ ᱫᱚ ᱢᱟᱹᱡᱷᱤ ᱦᱟᱲᱟᱢ ᱫᱚ ᱠᱩᱢᱟᱹᱝ ᱠᱟᱱ ᱛᱤᱧᱟᱹ᱾ ᱟᱪᱪᱷᱟ, ᱟᱪᱪᱷᱟ, ᱠᱩᱢᱟᱹᱝ ᱠᱟᱱ᱾ ᱦᱮᱸ, ᱟᱪᱪᱷᱟ᱾ ᱟᱫᱚ ᱧᱮᱞ ᱧᱩᱛᱩᱢ ᱫᱚ? ᱦᱮᱸ? ᱧᱩᱛᱩᱢ ᱫᱚ? ᱧᱩᱛᱩᱢ ᱫᱚ ᱤᱧᱟᱹᱜ ᱫᱚ ᱯᱟᱹᱞᱠᱟᱨᱟ᱾ ᱟᱪᱪᱷᱟ, ᱟᱪᱪᱷᱟ, ᱯᱟᱹᱞᱠᱟᱨᱟ᱾ ᱯᱟᱹᱞᱠᱟᱨᱟ, ᱦᱮᱸ᱾ ᱵᱟ, ᱚᱠᱟᱨᱮ ᱚᱲᱟᱜ ᱫᱚ? ᱚᱲᱟᱜ ᱫᱚ ᱱᱚᱰᱮ ᱜᱮ᱾ ᱟᱪᱪᱷᱟ, ᱢᱤᱫᱴᱮᱱ ᱠᱟᱛᱷᱟᱧ ᱢᱮᱱᱟ, ᱥᱮᱫᱟᱭ ᱠᱚ ᱢᱮᱱᱟ ᱡᱮ ᱚᱱᱟ ᱛᱚᱲᱮ ᱥᱩᱛᱟᱹᱢ ᱛᱮᱠᱚ ᱠᱷᱩᱱᱴᱟᱹᱣ ᱠᱚ ᱛᱟᱦᱮᱱᱟ ᱥᱮ ᱪᱮᱫ? ᱟᱫᱚ ᱦᱮᱸ, ᱟᱫᱚ ᱢᱮᱱᱟᱠᱚ, ᱚᱱᱟ ᱠᱟᱱ ᱜᱮᱭᱟ᱾ ᱟᱫᱚ ᱢᱮᱱᱟᱠᱚ ᱮᱱᱟᱱ ᱠᱷᱚᱡ ᱫᱚ ᱢᱮᱱ ᱠᱟᱜ ᱱᱤᱛ ᱫᱚᱠᱚ ᱛᱷᱚᱲᱟ ᱜᱟᱱ ᱠᱚ ᱡᱩᱫᱟᱹ ᱠᱚ ᱢᱟᱪᱷᱟ ᱧᱚᱜ, ᱢᱟᱪᱷᱟ ᱠᱟᱜ ᱤᱱᱟᱹ ᱠᱟᱱ ᱱᱮᱛᱟᱨ ᱛᱚᱲᱮ ᱥᱩᱛᱟᱹᱢ ᱦᱚᱸᱛᱚ ᱵᱟᱭ ᱧᱟᱢᱚᱜ ᱠᱟᱱᱟ᱾ ᱴᱷᱤᱠ ᱜᱮᱭᱟ, ᱥᱚᱦᱚᱨ ᱥᱮᱴᱮᱨ ᱠᱟᱱᱟ ᱯᱮ ᱜᱚᱢᱠᱮ, ᱟᱫᱚ ᱱᱟᱯᱟᱭ ᱜᱮ, ᱟᱹᱰᱤ ᱵᱮᱥ᱾ ᱟᱨ ᱱᱚᱣᱟ ᱫᱚ ᱢᱟᱹᱡᱷᱤ ᱦᱟᱲᱟᱢ ᱚᱲᱟᱜ ᱠᱟᱱᱟ᱾ ᱱᱩᱭ ᱫᱚ ᱡᱟᱦᱟᱸ ᱯᱮ ᱧᱮᱞ ᱧᱟᱢᱮ ᱠᱟᱱᱟ, ᱱᱩᱭ ᱫᱚ ᱢᱟᱹᱡᱷᱤ ᱵᱟᱵᱟ ᱠᱟᱱᱟᱭ᱾ ᱟᱨ ᱦᱟᱹᱱᱤᱴᱟᱜ ᱫᱚ ᱯᱟᱨᱟᱱᱤᱠ ᱠᱟᱱᱟᱭ᱾ ᱟᱨ ᱚᱱᱠᱟᱜᱮ ᱱᱩᱠᱩ ᱧᱮᱞᱮᱫ ᱠᱚᱣᱟ ᱯᱮ, ᱟᱹᱰᱤ ᱨᱟᱹᱥᱠᱟᱹ ᱟᱛᱮ ᱫᱚᱱᱮᱜᱼᱟ ᱠᱚ᱾ ᱰᱷᱚᱞ ᱠᱟᱛᱮ ᱠᱚ ᱫᱚᱱᱮᱜᱼᱟ᱾ ᱛᱚ ᱟᱹᱰᱤ ᱠᱚ ᱨᱟᱹᱥᱠᱟᱹᱭᱟ, ᱨᱟᱹᱥᱠᱟᱹ ᱟᱛᱮ ᱩᱱᱠᱩ ᱠᱚ ᱩᱰᱩᱠᱚᱜᱼᱟ ᱠᱚ ᱵᱟᱦᱨᱮ, ᱟᱨ ᱡᱟᱦᱟᱸ ᱨᱮ ᱰᱟᱝᱨᱟ ᱠᱚ ᱛᱚᱞ ᱟᱠᱟᱫ ᱠᱚᱣᱟ ᱠᱚ, ᱠᱷᱩᱱᱴᱟᱹᱣ ᱟᱠᱟᱫ ᱠᱚᱣᱟ ᱠᱚ, ᱚᱸᱰᱮ ᱩᱱᱠᱩ ᱠᱚ ᱪᱟᱨᱦᱟᱣ ᱠᱚᱣᱟ ᱠᱚ᱾ ᱛᱚ ᱧᱮᱞ ᱠᱚᱣᱟ ᱵᱚᱱ ᱪᱮᱫ ᱞᱮᱠᱟ ᱠᱚ ᱪᱟᱨᱦᱟᱣᱮᱫ ᱠᱚᱣᱟ᱾ ᱢᱟᱹᱡᱷᱤ ᱦᱟᱲᱟᱢ, ᱛᱤᱱᱟᱹᱜ ᱫᱮᱨᱤᱭᱟ? ᱦᱮᱸ? ᱛᱤᱱᱟᱹᱜ ᱫᱮᱨᱤ? ᱱᱚᱜᱼᱚᱭ, ᱤᱭᱟᱹ ᱫᱚ ᱟᱡ ᱯᱩᱨᱟᱹᱣ ᱞᱮᱱᱠᱷᱟᱱ ᱜᱮ ᱦᱩᱭᱩᱜᱼᱟ᱾ ᱟᱹᱭᱩᱵᱚᱜ ᱠᱟᱱᱟ, ᱚᱱᱟᱛᱮ ᱫᱤᱞᱟᱢ ᱚᱱᱛᱮ ᱱᱤᱛ ᱢᱟᱨᱥᱟᱞ ᱨᱮ ᱩᱰᱩᱠ ᱞᱮᱱᱠᱷᱟᱱ᱾ ᱟᱫᱚ, ᱦᱮᱸ, ᱴᱷᱤᱠ ᱜᱮᱭᱟ, ᱟᱫᱚ ᱱᱚᱜᱼᱚᱭ ᱱᱤᱛᱚᱜ ᱠᱚ ᱩᱰᱩᱠᱚᱜ ᱞᱟᱹᱜᱤᱫ᱾ ᱟᱨ ᱱᱚᱣᱟ ᱫᱚ ᱢᱟᱹᱡᱷᱤ ᱛᱷᱟᱱ ᱠᱟᱱᱟ᱾ ᱱᱚᱰᱮ ᱦᱮᱡ ᱠᱟᱛᱮ ᱠᱚ ᱱᱚᱜᱼᱚᱭ ᱠᱚ ᱡᱚᱦᱟᱨᱮᱜᱼᱟ ᱠᱚ᱾ ᱱᱚᱣᱟ ᱫᱚ ᱢᱟᱹᱡᱷᱤ ᱛᱷᱟᱱ, ᱱᱚᱣᱟ ᱫᱚ ᱯᱟᱹᱞᱠᱨᱟ ᱟᱹᱛᱩ ᱨᱮᱱᱟᱜ ᱢᱟᱹᱡᱷᱤ ᱛᱷᱟᱱ ᱠᱟᱱᱟ, ᱧᱮᱞ ᱫᱟᱲᱮᱭᱟᱜ ᱯᱮ᱾ ᱦᱤᱡᱩᱜ ᱛᱟᱵᱚᱱ ᱢᱮ᱾ ᱟᱪᱪᱷᱟ, ᱱᱚᱣᱟ ᱫᱚ ᱢᱟᱹᱡᱷᱤ ᱛᱷᱟᱱ ᱠᱟᱱᱟ? ᱦᱮᱸ, ᱢᱟᱹᱡᱷᱤ ᱛᱷᱟᱱ ᱠᱟᱱᱟ᱾ ᱟᱪᱪᱷᱟ, ᱟᱪᱪᱷᱟ᱾ ᱱᱚᱣᱟ ᱫᱚ ᱢᱟᱹᱡᱷᱤ ᱛᱷᱟᱱ ᱠᱟᱱᱟ᱾ ᱟᱪᱪᱷᱟ, ᱟᱪᱪᱷᱟ᱾ ᱱᱩᱭ ᱱᱤᱭᱟᱹ ᱤᱭᱟᱹᱛᱮ ᱫᱚᱦᱟᱭ ᱛᱮᱜᱮ ᱟᱞᱮᱭᱟᱜ ᱫᱷᱚᱨᱚᱢ ᱚᱱᱠᱟ ᱢᱮᱱᱟᱜᱼᱟ᱾ ᱟᱨ ᱵᱚᱞᱮ ᱱᱚᱜᱼᱚᱭ ᱯᱚᱨᱚᱵᱽ ᱦᱩᱭᱩᱜ ᱠᱟᱱ ᱞᱮᱠᱟ᱾ ᱟᱪᱪᱷᱟ, ᱟᱪᱪᱷᱟ᱾ ᱡᱟᱦᱟᱸ ᱛᱤᱱᱟᱹᱜ ᱜᱮ, ᱵᱚᱞᱮ ᱡᱟᱦᱟᱸ ᱛᱤᱱᱟᱹᱜ ᱜᱮ ᱱᱩᱭᱟᱜ ᱵᱷᱚᱨᱥᱟ ᱨᱮᱜᱮ᱾ ᱫᱚᱦᱟᱭ ᱛᱮᱜᱮ᱾ ᱟᱪᱪᱷᱟ, ᱱᱩᱭᱟᱜ ᱵᱷᱚᱨᱥᱟ ᱨᱮᱜᱮ᱾ ᱱᱩᱭᱟᱜ ᱵᱷᱚᱨᱥᱟ ᱨᱮᱜᱮ᱾ ᱟᱫᱚ ᱚᱱᱟ ᱤᱭᱟᱹᱛᱮ ᱱᱩᱭ ᱞᱮ ᱰᱚᱵᱚᱜ ᱦᱚᱴᱚᱣᱟᱭ ᱠᱟᱱᱟ᱾ ᱟᱪᱪᱷᱟ᱾ ᱟᱨ ᱱᱤᱛ ᱫᱚ ᱱᱤᱛᱚᱜ ᱫᱚ ᱠᱷᱩᱱᱴᱟᱹᱣ ᱵᱚᱱ ᱟᱲᱟᱜ ᱠᱚᱣᱟ᱾ ᱟᱪᱪᱷᱟ᱾ ᱟᱨ ᱩᱱ ᱥᱚᱢᱚᱭ ᱠᱚ ᱮᱱᱮᱡ᱾ ᱟᱨ ᱱᱚᱜᱼᱚᱭ ᱰᱟᱝᱨᱟ ᱠᱚ ᱪᱟᱨᱦᱟᱣᱮᱫ ᱠᱚᱣᱟ, ᱦᱤᱡᱩᱜ ᱠᱟᱱᱟ ᱠᱚ, ᱦᱟᱱᱛᱮ ᱠᱷᱚᱡ ᱯᱮ ᱧᱮᱞᱮᱫ ᱠᱚᱣᱟ, ᱦᱤᱡᱩᱜ ᱠᱟᱱᱟ ᱠᱚ᱾ ᱧᱮᱞ ᱠᱚᱯᱮ ᱚᱠᱟ ᱞᱮᱠᱟ ᱠᱚ ᱪᱟᱨᱦᱟᱣᱮᱫ ᱠᱚᱣᱟ᱾ ᱱᱚᱣᱟ ᱟᱹᱨᱤᱪᱟᱹᱞᱤ ᱟᱵᱚᱣᱟᱜ ᱦᱤᱲᱤᱧ ᱤᱫᱤᱜ ᱠᱟᱱᱟ ᱮᱱᱛᱮᱫ ᱛᱟᱞᱟᱝ ᱥᱮ᱾ ᱱᱚᱣᱟ ᱟᱹᱨᱤᱪᱟᱹᱞᱤ ᱮᱠᱫᱚᱢ ᱯᱩᱨᱟᱹᱯᱩᱨᱤ ᱦᱤᱲᱤᱧᱚᱜ ᱠᱟᱱᱟ, ᱱᱤᱛ ᱠᱚ ᱦᱤᱲᱤᱧᱮᱫᱼᱟ ᱠᱚ, ᱢᱮᱱᱠᱷᱟᱱ ᱵᱟᱝ ᱦᱤᱲᱤᱧ ᱞᱟᱹᱠᱛᱤ ᱠᱟᱱᱟ᱾ ᱛᱤᱱᱟᱹᱜ ᱨᱟᱹᱥᱠᱟᱹ ᱟᱛᱮ ᱰᱟᱝᱨᱟ ᱥᱟᱞᱟᱜ ᱠᱚ ᱠᱷᱮᱞᱳᱰ ᱡᱚᱝ ᱮᱫᱼᱟ ᱠᱚ, ᱪᱮᱫᱟᱜ ᱥᱮ ᱟᱹᱰᱤ ᱢᱟᱱᱮ ᱠᱚᱥᱴᱚ ᱠᱟᱛᱮ ᱟᱵᱚ ᱵᱚᱱ ᱟᱨᱡᱟᱣᱮᱫᱼᱟ ᱵᱚᱱ, ᱟᱨ ᱱᱩᱠᱩ ᱜᱮ ᱡᱩᱫᱤ ᱵᱟᱵᱚᱱ ᱢᱟᱱ ᱥᱚᱢᱢᱟᱱ ᱠᱚᱣᱟ, ᱛᱚ ᱱᱩᱠᱩ ᱢᱟᱱ ᱥᱚᱢᱢᱟᱱ ᱞᱟᱹᱜᱤᱫ ᱛᱮ ᱱᱩᱠᱩ ᱥᱟᱞᱟᱜ ᱠᱚ ᱠᱷᱮᱞᱳᱰ ᱠᱟᱱᱟ ᱠᱚ, ᱱᱩᱠᱩ ᱥᱟᱞᱟᱜ ᱠᱚ ᱠᱷᱮᱞ ᱡᱚᱝ ᱮᱫᱼᱟ ᱠᱚ, ᱛᱤᱱᱟᱹᱜ ᱢᱚᱡᱽ᱾ ᱛᱚ ᱱᱚᱜᱼᱚ ᱱᱚᱝᱠᱟ ᱠᱷᱩᱱᱴᱟᱹᱣ ᱦᱩᱭᱩᱜ ᱛᱟᱦᱮᱱᱟ, ᱱᱚᱝᱠᱟ ᱠᱚ ᱪᱟᱨᱦᱟᱣ ᱠᱚ ᱛᱟᱦᱮᱱᱟ᱾ ᱛᱚ ᱚᱱᱟᱜᱮ, ᱚᱱᱟ ᱟᱹᱰᱤᱜᱟᱱ ᱡᱟᱭᱜᱟ ᱨᱮ ᱵᱟᱠᱚ ᱧᱮᱞ ᱟᱠᱟᱫ ᱠᱚᱣᱟ ᱪᱮᱫ ᱞᱮᱠᱟ ᱠᱚ ᱠᱷᱩᱱᱴᱟᱹᱣ ᱠᱚᱣᱟ, ᱪᱮᱫ ᱞᱮᱠᱟ ᱠᱚ ᱪᱟᱨᱦᱟᱣ ᱠᱚᱣᱟ᱾ ᱛᱚ ᱚᱱᱟ ᱠᱷᱟᱹᱛᱤᱨ ᱛᱮ ᱱᱚᱰᱮᱧ ᱦᱮᱡ ᱮᱱ ᱛᱟᱵᱚᱱᱟ ᱟᱨᱤᱧ ᱩᱫᱩᱜ ᱟᱯᱮ ᱠᱟᱱᱟ ᱡᱟᱦᱟᱸ ᱛᱤᱱᱟᱹᱜ ᱤᱧ ᱩᱫᱩᱜ ᱫᱟᱲᱮᱭᱟᱯᱮ ᱠᱟᱱᱟ᱾ ᱛᱚ ᱫᱮᱞᱟ᱾ ᱛᱚ ᱱᱚᱱᱛᱮ ᱯᱮ ᱧᱮᱞ ᱫᱟᱲᱮᱭᱟᱜᱼᱟ, ᱱᱚᱰᱮ ᱪᱩᱢᱟᱹᱲᱟ ᱤᱫᱤ ᱠᱟᱱᱟ ᱠᱚ᱾ ᱱᱚᱣᱟ ᱜᱚᱜᱚ ᱛᱟᱠᱚ ᱠᱚ ᱪᱩᱢᱟᱹᱲᱟ ᱤᱫᱤ ᱠᱟᱱᱟ, ᱢᱟ ᱪᱩᱢᱟᱹᱲᱟᱭ ᱯᱮ᱾ ᱪᱩᱢᱟᱹᱲᱟ ᱫᱚ ᱦᱩᱭᱱᱟ᱾ ᱛᱚ ᱧᱮᱞ ᱠᱚᱯᱮ ᱛᱤᱱᱟᱹᱜ ᱥᱟᱸᱜᱮ ᱠᱟᱹᱴᱤᱡ ᱠᱟᱹᱴᱤᱡ ᱜᱤᱫᱽᱨᱟᱹ ᱠᱚ ᱦᱤᱡᱩᱜ ᱠᱟᱱᱟ ᱟᱨ ᱱᱚᱰᱮ ᱠᱚ ᱪᱟᱨᱦᱟᱣ ᱤᱫᱤ ᱠᱟᱱᱟ᱾ ᱛᱤᱱᱟᱹᱜ ᱨᱟᱹᱥᱠᱟᱹ ᱯᱮ ᱧᱮᱞ ᱫᱟᱲᱮᱭᱟᱜ ᱠᱟᱱᱟ᱾ ᱱᱚᱜᱼᱚ ᱱᱤᱭᱟᱹ ᱜᱮ ᱥᱚᱦᱨᱟᱭ ᱨᱮᱱᱟᱜ ᱟᱥᱚᱞ ᱨᱟᱹᱥᱠᱟᱹ ᱫᱚ, ᱡᱟᱦᱟᱸ ᱫᱚ ᱱᱚᱝᱠᱟ ᱠᱚ ᱠᱷᱩᱱᱴᱟᱹᱣ ᱠᱚ ᱛᱟᱦᱮᱱᱟ ᱟᱨ ᱰᱟᱝᱨᱟ ᱥᱟᱞᱟᱜ ᱠᱚ ᱠᱷᱮᱞᱳᱰ ᱡᱚᱝ ᱛᱟᱦᱮᱱᱟ᱾ ᱟᱨ ᱛᱤᱱᱟᱹᱜ ᱨᱟᱹᱥᱠᱟᱹ ᱯᱮ ᱧᱮᱞ ᱫᱟᱲᱮᱭᱟᱠᱚ ᱠᱟᱱᱟ᱾ ᱛᱚ ᱱᱚᱜᱼᱚ ᱱᱚᱝᱠᱟ ᱜᱮ ᱞᱟᱹᱠᱛᱤ ᱠᱟᱱᱟ ᱡᱮ ᱜᱚᱴᱟ ᱜᱮ ᱟᱵᱚ ᱰᱟᱝᱨᱟ ᱠᱷᱩᱱᱴᱟᱹᱣ ᱞᱟᱹᱠᱛᱤ ᱠᱟᱱᱟ, ᱰᱟᱝᱨᱟ ᱥᱟᱞᱟᱜ ᱠᱷᱮᱞᱳᱰ ᱡᱚᱝ ᱞᱟᱹᱠᱛᱤ ᱠᱟᱱᱟ᱾ ᱪᱮᱫᱟᱜ ᱥᱮ ᱵᱚᱪᱷᱚᱨ ᱫᱤᱱ ᱨᱮᱱᱟᱜ ᱯᱚᱨᱚᱵᱽ ᱠᱟᱱᱟ, ᱱᱚᱣᱟ ᱫᱚ ᱜᱟᱹᱭ ᱰᱟᱹᱝᱨᱤ ᱜᱮ ᱥᱮᱵᱟ ᱡᱚᱛᱚᱱ ᱠᱚᱣᱟ ᱵᱚ, ᱚᱱᱟ ᱨᱮᱱᱟᱜ ᱯᱚᱨᱚᱵᱽ ᱠᱟᱱ ᱜᱮᱭᱟ᱾ ᱛᱚ ᱧᱮᱞ ᱫᱟᱲᱮ ᱠᱚᱣᱟ ᱯᱮ ᱱᱚᱜᱼᱚᱭ ᱛᱤᱱᱟᱹᱜ ᱥᱟᱸᱜᱮ, ᱛᱤᱱᱟᱹᱜ ᱥᱟᱸᱜᱮ ᱠᱚ ᱪᱟᱨᱦᱟᱣᱮᱫ ᱠᱚᱣᱟ ᱠᱚ ᱟᱨ ᱠᱷᱮᱞᱳᱰ ᱡᱚᱝ ᱠᱟᱱᱟ ᱠᱚ᱾ ᱛᱚ ᱫᱮᱞᱟ ᱟᱨᱦᱚᱸ ᱞᱟᱦᱟ ᱥᱮᱫ ᱵᱚᱱ ᱛᱚ ᱱᱚᱰᱮ ᱢᱤᱫ ᱵᱟᱨ ᱵᱟᱹᱵᱩ ᱠᱚᱲᱟ ᱛᱟᱠᱚ ᱢᱮᱱᱟᱜ ᱠᱚᱣᱟ, ᱩᱱᱠᱩ ᱠᱩᱞᱤ ᱠᱚᱣᱟ᱾ ᱵᱟᱹᱵᱩ ᱠᱚᱲᱟ, ᱪᱮᱫ ᱞᱮᱠᱟᱢ ᱵᱩᱡᱷᱟᱹᱣ ᱮᱫᱟ? ᱦᱮᱸ, ᱢᱚᱡᱽ ᱜᱮ᱾ ᱦᱮᱸ? ᱮᱠᱫᱚᱢ ᱱᱟᱯᱟᱭ ᱜᱮ᱾ ᱟᱨ ᱛᱤᱱᱟᱹᱜ ᱫᱤᱱ ᱠᱷᱚᱱ ᱱᱚᱣᱟ ᱠᱷᱩᱱᱴᱟᱹᱣ ᱫᱚᱯᱮ ᱧᱮᱞ ᱟᱹᱜᱩᱭᱮᱫᱟ? ᱦᱮᱸ, ᱟᱭᱢᱟ ᱫᱤᱱ ᱠᱷᱚᱱ ᱜᱮ᱾ ᱦᱮᱸ, ᱟᱹᱰᱤ ᱫᱤᱱ ᱥᱮᱫᱟᱭ ᱠᱷᱚᱱ ᱜᱮ᱾ ᱦᱮᱸ᱾ ᱟᱢᱟᱜ ᱧᱩᱛᱩᱢ ᱫᱚ ᱵᱟᱹᱵᱩ ᱠᱚᱲᱟ? ᱵᱤᱱᱚᱭ ᱥᱚᱨᱮᱱ᱾ ᱵᱤᱱᱚᱭ ᱥᱚᱨᱮᱱ ᱵᱟᱝ? ᱦᱳᱭ᱾ ᱛᱚ ᱪᱮᱫ ᱞᱮᱠᱟ, ᱱᱟᱯᱟᱭ ᱵᱟᱲᱟ, ᱟᱹᱰᱤ ᱨᱟᱹᱥᱠᱟᱹ ᱵᱩᱡᱷᱟᱹᱜ ᱠᱟᱱᱟ? ᱮᱠᱫᱚᱢ ᱟᱹᱰᱤ ᱨᱟᱹᱥᱠᱟᱹ, ᱟᱹᱰᱤ ᱱᱟᱯᱟᱭ᱾ ᱟᱨ ᱱᱚᱰᱮᱱᱤᱡ ᱜᱮ ᱟᱢ ᱫᱚ? ᱦᱮᱸ, ᱱᱚᱰᱮᱱᱤᱡ ᱜᱮ᱾ ᱟᱪᱪᱷᱟ, ᱟᱪᱪᱷᱟ᱾ ᱟᱨ ᱵᱟᱹᱵᱩ ᱠᱚᱲᱟ, ᱢᱟᱥᱮ ᱞᱟᱹᱭ ᱛᱟᱵᱚᱱ ᱯᱮ, ᱪᱮᱫ ᱞᱮᱠᱟᱢ ᱵᱩᱡᱷᱟᱹᱣ ᱮᱫᱟ? ᱨᱟᱹᱥᱠᱟᱹ ᱜᱮ ᱛᱚ, ᱢᱚᱡᱽ ᱜᱮ᱾ ᱪᱮᱫ ᱞᱮᱠᱟᱢ ᱵᱩᱡᱷᱟᱹᱣ ᱮᱫᱟ? ᱵᱮᱥ, ᱟᱹᱰᱤ ᱢᱚᱡᱽ ᱤᱧ ᱵᱩᱡᱷᱟᱹᱣ ᱮᱫᱟ᱾ ᱚᱠᱟᱨᱮ ᱚᱲᱟᱜ ᱫᱚ? ᱱᱚᱰᱮ ᱜᱮ? ᱱᱚᱰᱮ ᱦᱤᱠᱤᱢᱟᱲᱟ᱾ ᱚ, ᱧᱩᱛᱩᱢ ᱫᱚ? ᱥᱟᱨᱡᱮᱱ ᱢᱟᱨᱟᱱᱰᱤ᱾ ᱟᱪᱪᱷᱟ, ᱟᱪᱪᱷᱟ᱾ ᱟᱨ ᱯᱟᱲᱦᱟᱜ ᱠᱟᱱᱟᱢ ᱥᱮ ᱵᱟᱝ? ᱦᱮᱸ᱾ ᱟᱪᱪᱷᱟ, ᱟᱪᱪᱷᱟ᱾ ᱛᱚ ᱪᱮᱫ ᱮᱢ ᱢᱮᱱᱟ ᱱᱚᱣᱟ ᱠᱚ ᱵᱟᱵᱚᱫ ᱛᱮ? ᱮᱴᱟᱜ ᱠᱚ ᱜᱤᱫᱽᱨᱟᱹ ᱠᱚ, ᱟᱢ ᱫᱤᱫᱤ ᱠᱚ ᱡᱟᱦᱟᱸᱭ ᱠᱚ ᱱᱚᱣᱟ ᱠᱚ ᱵᱟᱠᱚ ᱨᱟᱹᱥᱠᱟᱹᱭᱮᱫᱟ, ᱩᱱᱠᱩ ᱠᱚ? ᱩᱱᱠᱩ ᱠᱚ ᱛᱚ ᱦᱚᱲ ᱜᱤᱫᱽᱨᱟᱹ ᱨᱟᱹᱥᱠᱟᱹ ᱫᱚᱨᱠᱟᱨ᱾ ᱨᱟᱹᱥᱠᱟᱹ ᱫᱚᱨᱠᱟᱨ ᱠᱟᱱᱟ᱾ ᱦᱮᱸ, ᱦᱮᱸ᱾ ᱟᱨ ᱱᱚᱣᱟ ᱠᱚ ᱪᱮᱫᱚᱜ ᱞᱟᱹᱠᱛᱤ ᱠᱟᱱᱟ᱾ ᱦᱮᱸ, ᱦᱮᱸ᱾ ᱴᱷᱤᱠ ᱜᱮᱭᱟ, ᱛᱚ ᱱᱩᱭ ᱵᱟᱹᱵᱩ ᱠᱚᱲᱟ ᱱᱩᱭ ᱟᱹᱨᱤᱪᱟᱹᱞᱤ ᱨᱮᱱᱟᱜ ᱡᱟᱦᱟᱸ ᱢᱚᱦᱚᱛᱛᱚ ᱠᱟᱱᱟ, ᱚᱱᱟ ᱵᱩᱡᱷᱟᱹᱣ ᱧᱟᱢᱮᱜᱼᱟᱭ ᱡᱮ ᱪᱮᱫᱚᱜ ᱞᱟᱹᱠᱛᱤ ᱠᱟᱱᱟ ᱱᱚᱣᱟ ᱠᱚ᱾ ᱡᱩᱫᱤ ᱵᱟᱵᱚᱱ ᱪᱮᱫᱚᱜᱼᱟ, ᱛᱚ ᱟᱜᱟᱢ ᱫᱤᱱ ᱨᱮ ᱚᱠᱚᱭ ᱪᱮᱫ ᱟᱵᱚᱱᱟ? ᱟᱵᱚᱣᱟᱜ ᱜᱚ-ᱵᱟᱵᱟ ᱴᱷᱮᱡ, ᱟᱵᱚᱨᱮᱱ ᱜᱚ-ᱵᱟᱵᱟ ᱴᱷᱮᱡ ᱢᱮᱱᱟᱜᱼᱟ᱾ ᱛᱟᱭᱚᱢ ᱛᱮ ᱩᱱᱠᱩ ᱠᱚ ᱡᱩᱫᱤ ᱠᱚ ᱵᱮᱸᱰᱟᱣ ᱞᱮᱱᱠᱷᱟᱱ, ᱚᱱᱟ ᱛᱟᱭᱚᱢ ᱫᱚ ᱟᱵᱚ ᱚᱠᱚᱭ ᱪᱮᱫ ᱟᱵᱚᱱᱟ? ᱛᱚ ᱚᱱᱟ ᱠᱷᱟᱹᱛᱤᱨ ᱛᱮ ᱱᱩᱠᱩ ᱜᱤᱫᱽᱨᱟᱹ ᱠᱚᱦᱚᱸ ᱪᱮᱫᱚᱜ ᱨᱮᱱᱟᱜ ᱟᱹᱰᱤ ᱡᱟᱹᱥᱛᱤ ᱠᱚ ᱠᱩᱨᱩᱢᱩᱴᱩ ᱟᱠᱟᱫᱼᱟ᱾ ᱛᱚ ᱫᱮᱞᱟ ᱟᱨᱦᱚᱸ ᱞᱟᱦᱟ ᱥᱮᱫ᱾ ᱱᱚᱰᱮ ᱜᱚᱜᱚ ᱛᱟᱠᱚ ᱪᱩᱢᱟᱹ ᱵᱟᱲᱟ ᱠᱮᱫᱮ ᱠᱚ, ᱱᱚᱜᱼᱚᱭ ᱠᱚ ᱡᱚᱦᱟᱨ ᱮᱫᱟ ᱠᱚ᱾ ᱡᱚᱦᱟᱨᱮᱜᱼᱟ ᱠᱚ, ᱡᱚᱦᱟᱨᱮᱜᱼᱟ ᱠᱚ ᱜᱚᱜᱚ ᱛᱟᱠᱚ᱾ ᱱᱚᱜᱼᱚᱭ ᱜᱤᱫᱽᱨᱟᱹ ᱠᱚ ᱛᱤᱱᱟᱹᱜ ᱨᱟᱹᱥᱠᱟᱹ, ᱧᱮᱞ ᱠᱚᱯᱮ, ᱧᱮᱞ ᱠᱚᱯᱮ ᱜᱤᱫᱽᱨᱟᱹ ᱠᱚ ᱛᱤᱱᱟᱹᱜ ᱨᱟᱹᱥᱠᱟᱹ ᱟᱛᱮ᱾ ᱰᱟᱝᱨᱟ ᱧᱮᱞᱮ ᱯᱮ᱾ ᱟᱨ ᱱᱚᱰᱮ ᱜᱚᱜᱚ ᱪᱩᱢᱟᱹᱲᱟ ᱠᱮᱫᱮᱭᱟᱭ᱾ ᱟᱨ ᱱᱚᱣᱟ ᱫᱚ ᱦᱟᱸᱜ ᱢᱩᱪᱟᱹᱫ ᱠᱩᱞᱦᱤ ᱠᱟᱱᱟ, ᱠᱩᱞᱦᱤ ᱨᱮᱱᱟᱜ ᱢᱩᱪᱟᱹᱫ ᱠᱟᱱᱟ᱾ ᱛᱚ ᱱᱚᱰᱮ ᱟᱨᱦᱚᱸ ᱜᱚᱴᱟ ᱠᱩᱞᱦᱤᱧ ᱩᱫᱩᱜ ᱟᱯᱮᱭᱟ᱾ ᱚᱱᱟ ᱛᱟᱭᱚᱢ ᱱᱚᱰᱮ ᱟᱨᱦᱚᱸ ᱚᱠᱟ ᱞᱮᱠᱟ ᱠᱚ ᱪᱟᱨᱦᱟᱣᱮᱭᱟ, ᱚᱱᱟ ᱟᱨᱦᱚᱸ ᱵᱮᱥ ᱛᱮ ᱧᱮᱞ ᱛᱟᱵᱚᱱ ᱯᱮ ᱱᱚᱰᱮ᱾ ᱛᱚ ᱩᱱᱠᱩ ᱟᱹᱰᱤ ᱟᱹᱰᱤ ᱜᱚᱴᱟ ᱟᱹᱛᱩ ᱨᱮᱱ ᱠᱚ ᱦᱮᱡ ᱟᱠᱟᱱᱟ, ᱜᱚᱴᱟ ᱟᱹᱛᱩ ᱨᱮᱱ᱾ ᱟᱨ ᱱᱚᱰᱮ ᱫᱚ ᱢᱩᱪᱟᱹᱫ ᱠᱩᱞᱦᱤ ᱠᱟᱱᱟ ᱦᱟᱸᱜ, ᱱᱚᱰᱮ ᱟᱨᱦᱚᱸ ᱱᱚᱰᱮ ᱦᱚᱸᱠᱚ ᱥᱮᱴᱮᱨᱚᱜ ᱠᱟᱱᱟ᱾ ᱧᱮᱞ ᱠᱚᱯᱮ, ᱧᱮᱞ ᱠᱚᱯᱮ ᱚᱠᱟ ᱞᱮᱠᱟ ᱠᱚ ᱪᱟᱨᱦᱟᱣ ᱤᱫᱤ ᱠᱟᱱᱟ᱾ ᱛᱚ ᱱᱚᱣᱟ ᱟᱵᱚ ᱵᱟᱧᱪᱟᱣ ᱫᱚᱦᱚ ᱞᱟᱹᱠᱛᱤ ᱠᱟᱱᱟ᱾ ᱡᱩᱫᱤ ᱵᱟᱵᱚᱱ ᱵᱟᱧᱪᱟᱣ ᱫᱚᱦᱚᱭᱟ ᱛᱚ ᱚᱠᱟ ᱞᱮᱠᱟ ᱦᱩᱭᱩᱜᱼᱟ? ᱪᱮᱫᱟᱜ ᱥᱮ ᱩᱱᱟᱹᱜ ᱨᱟᱹᱥᱠᱟᱹ ᱨᱮᱱᱟᱜ ᱯᱚᱨᱚᱵᱽ, ᱢᱮᱱᱠᱷᱟᱱ ᱯᱟᱞᱮ ᱟᱹᱰᱤ ᱜᱟᱱ ᱡᱟᱭᱜᱟ ᱨᱮ ᱵᱟᱠᱚ ᱠᱷᱩᱱᱴᱟᱹᱣ ᱠᱚ ᱛᱟᱵᱚᱱᱟ᱾ ᱛᱚ ᱚᱱᱟᱛᱤᱧ ᱢᱮᱱᱟ ᱮᱠᱫᱚᱢ ᱠᱷᱩᱱᱴᱟᱹᱣ ᱠᱚ ᱛᱟᱵᱚᱱ ᱯᱮ᱾ ᱰᱟᱝᱨᱟ ᱫᱚ ᱮᱠᱫᱚᱢ ᱠᱷᱩᱱᱴᱟᱹᱣ ᱞᱟᱹᱠᱛᱤ ᱠᱟᱱ ᱜᱮᱭᱟ, ᱛᱚᱵᱮ ᱜᱮ ᱟᱵᱚ ᱨᱟᱹᱥᱠᱟᱹ ᱵᱚᱱ ᱪᱮᱯᱮᱡ ᱧᱟᱢ ᱫᱟᱲᱮᱭᱟᱜᱼᱟ ᱱᱚᱣᱟ ᱥᱚᱦᱨᱟᱭ ᱨᱮᱱᱟᱜ᱾ ᱟᱨ ᱵᱟᱝᱠᱷᱟᱱ ᱫᱚ ᱤᱱᱠᱟᱹ ᱜᱮ ᱥᱚᱦᱨᱟᱭ ᱯᱟᱨᱚᱢᱚᱜᱼᱟ ᱟᱨ ᱡᱟᱦᱟᱸ ᱥᱚᱦᱨᱟᱭ ᱨᱮᱱᱟᱜ ᱡᱟᱦᱟᱸ ᱨᱟᱹᱥᱠᱟᱹ ᱠᱟᱱᱟ ᱚᱱᱟ ᱵᱟᱵᱚᱱ ᱪᱮᱯᱮᱡ ᱧᱟᱢᱟ᱾ ᱛᱚ ᱴᱷᱤᱠ ᱜᱮᱭᱟ, ᱫᱮᱞᱟ ᱟᱨ ᱱᱚᱰᱮ ᱯᱮ ᱧᱮᱞ ᱫᱟᱲᱮᱭᱟᱠᱚᱣᱟ, ᱜᱚᱜᱚ ᱛᱟᱠᱚ ᱠᱚ ᱡᱚᱦᱟᱨᱟᱭ ᱠᱟᱱᱟ ᱠᱚ᱾ ᱱᱚᱜᱼᱚ ᱱᱚᱝᱠᱟ ᱟᱵᱚ ᱟᱹᱨᱤᱪᱟᱹᱞᱤ ᱢᱮᱱᱟᱜᱼᱟ ᱡᱮ ᱱᱩᱠᱩ ᱫᱚ ᱵᱚᱸᱜᱟ ᱞᱮᱠᱟ ᱵᱚᱱ ᱢᱟᱱᱟᱣ ᱠᱚᱣᱟ᱾ ᱱᱚᱰᱮ ᱜᱚᱜᱚ ᱛᱟᱠᱚ ᱱᱩᱠᱩ ᱠᱚ ᱢᱟᱱᱮ ᱪᱩᱢᱟᱹᱲᱟ ᱠᱮᱫᱮ ᱠᱚ, ᱪᱩᱢᱟᱹᱲᱟ ᱠᱟᱛᱮ ᱠᱚ ᱡᱚᱦᱟᱨ ᱫᱮᱭᱟ, ᱡᱚᱦᱟᱨ ᱛᱟᱭᱚᱢ ᱟᱨ ᱱᱚᱰᱮ ᱢᱮᱱᱟᱜ ᱠᱚᱣᱟ, ᱱᱚᱰᱮ ᱠᱚ ᱛᱤᱸᱜᱩ ᱠᱟᱱᱟ᱾ ᱛᱚ ᱱᱩᱠᱩ ᱠᱚ ᱠᱩᱞᱤ ᱠᱚᱣᱟ᱾ ᱜᱚᱜᱚ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱱᱚᱱᱠᱤ ᱥᱚᱨᱮᱱ᱾ ᱚ, ᱛᱚ ᱪᱮᱫ ᱞᱮᱠᱟ ᱨᱟᱹᱥᱠᱟᱹ ᱯᱩᱨᱟᱹ ᱢᱟᱱᱮ ᱵᱩᱡᱷᱟᱹᱜ ᱠᱟᱱᱟ? ᱦᱮᱸ, ᱨᱟᱹᱥᱠᱟᱹ ᱜᱮ, ᱪᱤᱠᱟ ᱵᱟᱝ? ᱦᱮᱸ᱾ ᱨᱟᱹᱥᱠᱟᱹ ᱜᱮ, ᱫᱚᱢᱮ ᱨᱟᱹᱥᱠᱟᱹ ᱜᱮ ᱵᱩᱡᱩᱜ ᱠᱟᱱᱟ᱾ ᱥᱚᱦᱨᱟᱭᱚᱜ ᱠᱟᱱᱟᱞᱮ ᱮᱱᱛᱮ ᱱᱚᱜᱼᱚᱭ᱾ ᱟᱫᱚ ᱛᱮᱦᱮᱧ ᱫᱚᱞᱮ ᱠᱷᱩᱱᱴᱟᱹᱣ ᱠᱟᱜ ᱠᱚᱣᱟ᱾ ᱟᱫᱚ ᱟᱹᱰᱤ ᱵᱮᱥ, ᱟᱹᱰᱤ ᱨᱟᱹᱥᱠᱟᱹ, ᱡᱚᱛᱚ ᱠᱚ ᱯᱮᱲᱟ ᱯᱚᱨᱤᱵᱟᱨ ᱡᱚᱛᱚ ᱵᱚᱱ ᱡᱟᱨᱣᱟ ᱟᱠᱟᱱᱟ᱾ ᱟᱹᱰᱤ ᱨᱟᱹᱥᱠᱟᱹ ᱜᱮ ᱵᱩᱡᱩᱜ ᱠᱟᱱᱟ᱾ ᱦᱮᱸ᱾ ᱟᱫᱚ ᱱᱚᱰᱮ ᱫᱚ ᱱᱚᱝᱠᱟ ᱜᱮ ᱡᱟᱣ ᱜᱮᱯᱮ ᱠᱷᱩᱱᱴᱟᱹᱣ ᱠᱚᱜᱮᱭᱟ? ᱦᱮᱸ᱾ ᱟᱪᱪᱷᱟ, ᱟᱪᱪᱷᱟ᱾ ᱡᱟᱣ ᱜᱮᱯᱮ ᱠᱷᱩᱱᱴᱟᱹᱣ ᱠᱚᱣᱟ ᱵᱟᱝ? ᱦᱮᱸ᱾ ᱟᱪᱪᱷᱟ, ᱢᱤᱫᱴᱮᱱ, ᱢᱟᱱᱮ ᱡᱟᱦᱟᱸ ᱠᱚᱨᱮ ᱵᱟᱠᱚ ᱠᱷᱩᱱᱴᱟᱹᱣᱮᱫ ᱠᱚᱣᱟ, ᱱᱚᱝᱠᱟ ᱟᱵᱚᱣᱟᱜ ᱟᱹᱨᱤᱪᱟᱹᱞᱤ ᱠᱚ ᱦᱤᱲᱤᱧ ᱤᱫᱤᱭᱮᱫᱟ, ᱩᱱᱠᱩ ᱵᱟᱵᱚᱫ ᱛᱮ ᱢᱤᱫ ᱵᱟᱨ ᱠᱟᱛᱷᱟ ᱞᱟᱹᱭ ᱛᱟᱵᱚᱱ ᱢᱮ᱾ ᱱᱚᱝᱠᱟ ᱜᱮ ᱡᱚᱛᱚ ᱦᱚᱲ ᱟᱵᱚᱣᱟᱜ ᱦᱚᱲ ᱡᱟᱱᱟᱢᱟᱜ ᱫᱚ ᱵᱚᱞᱮ ᱟᱹᱨᱤᱪᱟᱹᱞᱤ ᱠᱟᱱ ᱛᱟᱵᱚᱱᱟ᱾ ᱦᱮᱸ, ᱦᱮᱸ᱾ ᱥᱟᱱᱟᱢ ᱦᱚᱲ ᱜᱮ ᱱᱚᱝᱠᱟ ᱜᱮᱵᱚᱱ ᱢᱟᱱᱟᱣᱟ᱾ ᱦᱮᱸ᱾ ᱟᱨ ᱱᱚᱣᱟ ᱫᱚ ᱵᱟᱵᱚᱱ ᱦᱤᱲᱤᱧᱟ᱾ ᱦᱮᱸ, ᱦᱮᱸ᱾ ᱵᱚᱪᱷᱚᱨ ᱫᱤᱱ ᱨᱮ ᱟᱵᱚᱣᱟᱜ ᱫᱚ ᱥᱚᱦᱨᱟᱭ ᱯᱚᱨᱚᱵᱽ ᱦᱩᱭᱩᱜ ᱛᱟᱦᱮᱸᱫ᱾ ᱦᱮᱸ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱥᱚᱧᱡᱤᱛᱟ ᱦᱮᱢᱵᱨᱚᱢ᱾ ᱟᱪᱪᱷᱟ, ᱱᱚᱰᱮ ᱱᱩᱭ ᱦᱚᱸᱭ ᱢᱮᱱ ᱠᱮᱜᱼᱟ ᱡᱮ ᱟᱵᱚᱣᱟᱜ ᱱᱚᱣᱟ ᱟᱹᱨᱤᱪᱟᱹᱞᱤ ᱫᱚ ᱵᱟᱵᱚᱱ ᱦᱤᱲᱤᱧᱟ᱾ ᱛᱚ ᱱᱚᱣᱟ ᱫᱚ ᱵᱚᱪᱷᱚᱨ ᱫᱤᱱ ᱨᱮᱱᱟᱜ ᱯᱚᱨᱚᱵᱽ ᱠᱟᱱ ᱛᱟᱵᱚᱱᱟ ᱟᱨ ᱟᱵᱚᱣᱟᱜ ᱟᱹᱨᱤᱪᱟᱹᱞᱤ ᱠᱟᱱᱟ, ᱛᱚ ᱵᱟᱵᱚᱱ ᱦᱤᱲᱤᱧᱟ᱾ ᱢᱟᱥᱮ ᱟᱢ ᱢᱤᱫ ᱵᱟᱨ ᱠᱟᱛᱷᱟ ᱞᱟᱹᱭ ᱛᱟᱵᱚᱱ ᱢᱮ ᱱᱚᱣᱟ ᱵᱟᱵᱚᱫ ᱛᱮ᱾ ᱱᱚᱣᱟ ᱠᱷᱚᱡ ᱫᱚ ᱪᱮᱫ ᱟᱫᱚᱧ ᱢᱮᱱᱟ, ᱡᱟᱦᱟᱸ ᱠᱚ ᱠᱚ ᱦᱤᱲᱤᱧ ᱮᱫᱟ, ᱩᱱᱠᱩ ᱫᱚᱠᱚ ᱦᱤᱲᱤᱧ ᱫᱟᱲᱮᱭᱟᱜᱼᱟ, ᱟᱵᱚ ᱫᱚ ᱢᱮᱱᱠᱷᱟᱱ ᱵᱟᱵᱚᱱ ᱦᱤᱲᱤᱧᱟ᱾ ᱦᱳᱭ, ᱦᱳᱭ᱾ ᱟᱵᱚᱣᱟᱜ ᱡᱟᱦᱟᱸ ᱠᱟᱱᱟ, ᱡᱟᱦᱟᱸ ᱟᱹᱨᱤᱪᱟᱹᱞᱤ ᱠᱟᱱᱟ, ᱚᱱᱟ ᱜᱮ ᱪᱟᱹᱞᱩᱜᱼᱟ᱾ ᱦᱳᱭ, ᱦᱳᱭ᱾ ᱚᱱᱟ ᱠᱷᱚᱡ ᱫᱚ ᱵᱟᱡᱮ ᱛᱮ ᱵᱟᱵᱚᱱ ᱠᱟᱹᱢᱤ ᱫᱟᱲᱮᱭᱟᱜᱼᱟ᱾ ᱵᱟᱝ, ᱵᱟᱝ, ᱵᱟᱝ᱾ ᱡᱩᱫᱤ ᱚᱱᱟ ᱠᱟᱛᱷᱟ ᱜᱮ ᱤᱧ ᱢᱮᱱᱟ᱾ ᱟᱨ ᱡᱩᱫᱤ ᱵᱚᱱ ᱦᱤᱲᱤᱧ ᱞᱮᱠᱷᱟᱱ ᱪᱮᱫ ᱪᱤᱠᱟᱹᱜᱼᱟ? ᱟᱵᱟᱨ ᱚᱱᱟ ᱫᱚ ᱪᱮᱫ ᱪᱤᱠᱟᱹᱜᱼᱟ, ᱚᱱᱟ ᱫᱚᱵᱚᱱ ᱵᱩᱡᱷᱟᱹᱣᱟ ᱟᱵᱚ ᱛᱟᱭᱚᱢ ᱛᱮ᱾ ᱦᱳᱭ, ᱴᱷᱤᱠ, ᱟᱹᱰᱤ ᱱᱟᱯᱟᱭ ᱠᱟᱛᱷᱟᱭ ᱢᱮᱱ ᱠᱮᱜᱼᱟ ᱡᱮ ᱡᱩᱫᱤ ᱟᱵᱚ ᱵᱚᱱ ᱦᱤᱲᱤᱧᱟ, ᱛᱚ ᱵᱩᱡᱷᱟᱹᱣ ᱵᱚᱱ ᱛᱟᱭᱚᱢ ᱛᱮ, ᱥᱟᱹᱨᱤ ᱜᱮᱵᱚᱱ ᱵᱩᱡᱷᱟᱹᱣᱟ, ᱪᱮᱫᱟᱜ ᱥᱮ ᱜᱚ-ᱵᱟᱵᱟ ᱴᱷᱮᱱ ᱱᱤᱛᱚᱜ ᱱᱚᱣᱟ ᱢᱮᱱᱟᱜᱼᱟ, ᱱᱚᱣᱟ ᱱᱤᱭᱚᱢ ᱡᱟᱦᱟᱸ ᱢᱮᱱᱟᱜᱼᱟ ᱟᱵᱚᱣᱟᱜ, ᱟᱨ ᱡᱟᱦᱟᱸ ᱜᱟᱹᱭ ᱰᱟᱝᱨᱟ ᱠᱷᱩᱱᱴᱟᱹᱣ ᱨᱮᱱᱟᱜ ᱡᱟᱦᱟᱸ ᱱᱤᱭᱚᱢ ᱩᱱᱠᱩ ᱴᱷᱮᱱ ᱢᱮᱱᱟᱜᱼᱟ, ᱥᱮ ᱟᱨᱦᱚᱸ ᱮᱱᱮᱡ ᱥᱮᱨᱮᱧ ᱩᱱᱠᱩ ᱠᱚ ᱫᱚᱦᱚ ᱟᱹᱜᱩ ᱟᱠᱟᱫ ᱛᱟᱵᱚᱱᱟ ᱥᱮᱫᱟᱭ ᱠᱷᱚᱱ, ᱚᱱᱟ ᱤᱭᱟᱹᱛᱮ ᱟᱵᱚᱣᱟᱜ ᱥᱚᱢᱟᱡᱽ ᱱᱤᱛ ᱦᱚᱸ ᱱᱤᱨᱚᱲ ᱜᱮ ᱢᱮᱱᱟᱜᱼᱟ᱾ ᱟᱨ ᱟᱵᱚ ᱟᱹᱫᱤᱵᱟᱹᱥᱤ ᱢᱮᱱᱛᱮ ᱠᱚ ᱩᱯᱨᱩᱢᱮᱫ ᱵᱚᱱᱟ, ᱟᱨ ᱡᱩᱫᱤ ᱱᱚᱣᱟ ᱠᱚᱵᱚᱱ ᱦᱤᱲᱤᱧᱟ, ᱛᱚ ᱥᱟᱹᱨᱤᱜᱮ ᱱᱩᱭᱮ ᱢᱮᱱ ᱠᱮᱫᱟ, ᱵᱩᱡᱷᱟᱹᱣ ᱛᱟᱭᱚᱢ ᱛᱮᱵᱚᱱ ᱵᱩᱡᱷᱟᱹᱣᱟ, ᱪᱮᱫᱟᱜ ᱥᱮ ᱟᱵᱚᱣᱟᱜ ᱩᱯᱨᱩᱢ ᱜᱮ ᱟᱫᱚᱜ ᱠᱷᱟᱱ ᱫᱚ ᱟᱵᱚ ᱫᱚ ᱟᱨᱦᱚᱸ ᱚᱠᱟᱨᱮ ᱥᱟᱱᱛᱟᱞ ᱛᱮᱵᱚᱱ ᱞᱮᱠᱷᱟᱜᱼᱟ? ᱥᱟᱱᱛᱟᱞ ᱵᱟᱵᱚᱱ ᱞᱮᱠᱷᱟᱜ ᱠᱷᱟᱱ, ᱡᱮᱢᱚᱱ ᱚᱞ ᱯᱟᱲᱦᱟᱣ ᱠᱚᱲᱟ ᱜᱤᱫᱽᱨᱟᱹ ᱥᱮ ᱡᱟᱦᱟᱸᱭ ᱱᱚᱠᱨᱤ ᱪᱟᱹᱠᱨᱤᱭᱮᱫᱼᱟ ᱠᱚ, ᱩᱱᱠᱩ ᱱᱚᱣᱟ ᱠᱚ ᱦᱩᱫᱤᱥᱮᱫᱼᱟ ᱠᱚ, ᱯᱟᱞᱮ ᱠᱚ ᱦᱩᱫᱤᱥᱮᱫᱼᱟ ᱡᱮ ᱱᱚᱠᱨᱤ ᱪᱟᱹᱠᱨᱤ ᱢᱮᱱᱟᱜ ᱛᱟᱞᱮᱭᱟ ᱵᱚᱞᱮ ᱵᱮᱥ ᱜᱮᱞᱮ ᱛᱟᱦᱮᱱᱟ, ᱢᱮᱱᱠᱷᱟᱱ ᱪᱮᱫᱟᱜ ᱥᱮ ᱟᱵᱚᱣᱟᱜ ᱟᱹᱨᱤᱪᱟᱹᱞᱤ ᱢᱮᱱᱟᱜᱼᱟ, ᱚᱱᱟᱛᱮ ᱟᱵᱚ ᱟᱹᱫᱤᱵᱟᱹᱥᱤ ᱠᱚ ᱧᱩᱛᱩᱢ ᱟᱠᱟᱫ ᱵᱚᱱᱟ, ᱟᱨ ᱟᱵᱚ ᱚᱱᱟ ᱠᱷᱟᱹᱛᱤᱨ ᱛᱮᱜᱮ ᱟᱵᱚ ST reservation ᱠᱚ ᱮᱢ ᱟᱠᱟᱫ ᱵᱚᱱᱟ᱾ ᱡᱩᱫᱤ ᱟᱵᱚᱣᱟᱜ ᱟᱹᱨᱤᱪᱟᱹᱞᱤ ᱠᱚᱵᱚᱱ ᱦᱤᱲᱤᱧ ᱞᱮᱠᱷᱟᱱ, ᱛᱚ ᱟᱵᱚᱣᱟᱜ ST reservation ᱦᱚᱸ ᱪᱟᱵᱟᱜ ᱨᱮᱱᱟᱜ ᱠᱷᱟᱛᱨᱟ ᱦᱩᱭ ᱫᱟᱲᱮᱭᱟᱜᱼᱟ᱾ ᱛᱚ ᱚᱱᱟ ᱤᱭᱟᱹᱛᱮ ᱟᱵᱚ ᱡᱚᱛᱚ ᱜᱮ ᱵᱟᱧᱪᱟᱣ ᱵᱚᱱ ᱫᱚᱦᱚᱭ ᱢᱟ, ᱤᱧ ᱦᱚᱸ ᱤᱧ ᱥᱮᱫ ᱠᱷᱚᱱ ᱦᱚᱸ ᱱᱚᱣᱟᱧ ᱟᱨᱫᱟᱥᱚᱜᱼᱟ᱾ ᱴᱷᱤᱠ ᱜᱮᱭᱟ, ᱟᱹᱰᱤ ᱥᱟᱨᱦᱟᱣ ᱤᱧ ᱥᱮᱫ ᱠᱷᱚᱱ ᱡᱮ ᱱᱚᱝᱠᱟ ᱵᱟᱝ, ᱵᱟᱝ, ᱢᱟᱱᱟᱣ ᱦᱩᱭ ᱛᱟᱵᱚᱱᱟ᱾ ᱴᱷᱤᱠ ᱜᱮᱭᱟ, ᱢᱟ᱾